ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱵᱤᱧ ᱪᱟᱞ ᱟᱵᱚᱱ ᱠᱟᱱᱟ᱾ ᱢᱟ ᱛᱮᱦᱮᱧ ᱫᱚ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱛᱮᱦᱮᱧᱟᱜ ᱱᱟᱯᱟᱭ ᱠᱟᱛᱷᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟ ᱵᱚᱱ ᱯᱮ᱾ ᱛᱮᱦᱮᱧᱟᱜ ᱱᱟᱯᱟᱭ ᱠᱟᱛᱷᱟ᱾ ᱠᱚᱠᱚᱭᱤᱡ ᱟᱜ ᱫᱚ ᱫᱤᱱᱟᱹᱢ ᱦᱤᱞᱳᱜ ᱜᱮ ᱴᱟᱠᱟ ᱫᱚᱨᱠᱟᱨ ᱛᱟᱦᱮᱱ ᱛᱟᱭᱟ, ᱪᱮᱫᱟᱜ ᱥᱮ ᱩᱱᱤ ᱫᱚ ᱛᱮᱦᱮᱧ ᱦᱟᱹᱵᱤᱡ ᱞᱟᱹᱜᱤᱫ ᱛᱮᱜᱮᱭ ᱵᱟᱧᱪᱟᱜᱼᱟ᱾ ᱟᱨ ᱪᱟᱹᱠᱨᱤᱡᱤᱵᱤ ᱦᱚᱲ ᱫᱚ ᱢᱟᱥ ᱢᱩᱪᱟᱹᱫ ᱨᱮ ᱴᱟᱠᱟ ᱫᱚᱨᱠᱟᱨ ᱛᱟᱠᱚ ᱢᱤᱫ ᱫᱷᱟᱣ ᱜᱮ, ᱚᱱᱟᱛᱮ ᱵᱮᱛᱚᱱ ᱜᱮᱠᱚ ᱛᱟᱺᱜᱤ ᱠᱟᱜᱼᱟ᱾ ᱟᱨ ᱵᱮᱵᱽᱥᱟᱭᱤ ᱦᱚᱲ ᱫᱚ ᱴᱟᱠᱟ ᱫᱚ ᱵᱟᱭ ᱛᱟᱺᱜᱤ ᱠᱟᱜᱼᱟ, ᱩᱱᱤ ᱫᱚ ᱱᱚᱝᱠᱟᱱ ᱢᱤᱫᱴᱟᱝ ᱵᱩᱫᱽᱫᱷᱤ ᱪᱷᱟᱸᱫᱟᱣ ᱠᱟᱜᱼᱟ, ᱡᱟᱦᱟᱸ ᱨᱮ ᱴᱟᱠᱟ ᱫᱚ ᱟᱡ ᱛᱮᱜᱮᱭ ᱦᱤᱡᱩᱜᱼᱟ᱾ ᱱᱤᱛᱚᱜᱟᱜ ᱚᱱᱟᱛᱮ ᱯᱷᱟᱨᱟᱠ ᱫᱚ ᱟᱢᱟᱜ ᱵᱷᱟᱜᱽᱜᱚ ᱨᱮᱫᱚ ᱵᱟᱝ, ᱯᱷᱟᱨᱟᱠ ᱫᱚ ᱟᱢᱟᱜ ᱪᱤᱱᱛᱟᱹ ᱨᱮᱜᱮ᱾ ᱱᱤᱛᱚᱜᱟᱜ ᱴᱷᱟᱲᱚ ᱜᱚᱴᱟ ᱫᱚ ᱟᱢ ᱪᱮᱛᱟᱱ ᱨᱮᱜᱮ᱾ ᱟᱢ ᱡᱟᱦᱟᱸᱢ ᱧᱟᱢ ᱞᱟᱹᱜᱤᱫᱚᱜ ᱠᱟᱱᱟ, ᱚᱱᱟ ᱞᱟᱹᱜᱤᱫ ᱛᱮ ᱡᱩᱫᱤ ᱵᱟᱢ ᱞᱟᱹᱲᱦᱟᱹᱭᱟ, ᱛᱚᱵᱮ ᱡᱟᱦᱟᱸᱢ ᱟᱫ ᱟᱠᱟᱫᱟ, ᱚᱱᱟ ᱞᱟᱹᱜᱤᱫ ᱛᱮᱫᱚ ᱟᱞᱚᱢ ᱨᱟᱜᱟ᱾ ᱡᱚᱠᱷᱚᱱ ᱜᱮ ᱮᱲᱮ ᱟᱨ ᱥᱟᱹᱨᱤᱭᱟᱜ ᱛᱟᱯᱟᱢ ᱦᱩᱭᱩᱜᱼᱟ, ᱩᱱ ᱫᱚ ᱥᱟᱹᱨᱤ ᱫᱚᱭ ᱮᱠᱞᱟ ᱩᱛᱟᱹᱨᱚᱜᱼᱟ᱾ ᱮᱲᱮ ᱛᱟᱭᱚᱢ ᱨᱮᱫᱚ ᱟᱹᱰᱤᱜᱟᱱ ᱚᱡᱮ ᱛᱟᱦᱮᱱᱟ, ᱡᱮᱢᱚᱱ ᱞᱟᱞᱚᱪ, ᱮᱫᱽᱨᱮ, ᱟᱹᱲᱤᱥ, ᱨᱟᱹᱜᱤ, ᱟᱨ ᱛᱟᱦᱮᱱᱟ ᱟᱸᱫᱷᱟ ᱯᱟᱹᱛᱭᱟᱹᱣ᱾ ᱵᱷᱟᱞᱚᱵᱟᱥᱟ ᱫᱚ ᱯᱟᱯ ᱨᱮᱱᱟᱜ ᱵᱟᱹᱲᱤᱡ ᱫᱚ ᱵᱟᱝ, ᱚᱱᱟ ᱨᱮᱜᱮ ᱩᱠᱩ ᱢᱮᱱᱟᱜᱼᱟ ᱟᱹᱰᱤᱡ ᱟᱢᱟᱝ᱾ ᱟᱢᱛᱮ ᱟᱢ ᱠᱷᱩᱥᱤ ᱛᱟᱦᱮᱱ ᱨᱮᱱᱟᱜ ᱨᱤᱠᱟᱹ ᱤᱫᱤ ᱢᱮ, ᱪᱮᱫᱟᱜ ᱥᱮ ᱛᱮᱦᱮᱧ ᱜᱟᱯᱟ ᱫᱚ ᱮᱲᱮ ᱮᱲᱟᱣ ᱟᱨ ᱞᱟᱹᱠᱛᱤ ᱪᱷᱟᱰᱟ ᱫᱚ ᱚᱠᱚᱭ ᱦᱚᱸ ᱚᱠᱚᱭ ᱨᱮᱱ ᱵᱟᱝ ᱠᱟᱱᱟ ᱠᱚ᱾ ᱵᱟᱹᱲᱤᱡ ᱚᱠᱛᱚ ᱫᱚ ᱢᱤᱫ ᱵᱮᱲᱟ ᱯᱟᱨᱚᱢ ᱜᱚᱫᱚᱜ ᱜᱮᱭᱟ, ᱛᱚᱵᱮ ᱱᱟᱯᱟᱭ ᱵᱮᱵᱷᱟᱨ ᱫᱚ ᱩᱭᱦᱟᱹᱨ ᱛᱟᱦᱮᱸ ᱜᱚᱫᱚᱜ ᱜᱮᱭᱟ᱾ ᱟᱭᱳ ᱵᱟᱵᱟ ᱦᱚᱸᱠᱚ ᱮᱜᱮᱨ ᱨᱳᱦᱮᱫ ᱜᱮᱭᱟ, ᱫᱩᱞᱟᱹᱲ ᱨᱤᱱᱤᱡ ᱦᱚᱲ ᱦᱚᱸᱭ ᱨᱟᱜ ᱦᱚᱪᱚ ᱢᱮᱜᱮᱭᱟ᱾ ᱮᱱᱦᱚᱸ ᱵᱮᱲᱟ ᱰᱩᱵᱩᱡ ᱚᱠᱛᱚ ᱨᱮᱫᱚ ᱞᱟᱸᱫᱟ ᱠᱟᱛᱮ ᱢᱮᱱ ᱢᱮ, "ᱵᱷᱟᱜᱮ ᱢᱤᱱᱟᱹᱧᱟ᱾" ᱢᱤᱫ ᱠᱩᱲᱤ ᱜᱤᱫᱽᱨᱟᱹ ᱦᱟᱜ ᱠᱟᱛᱷᱟ ᱟᱸᱡᱚᱢ ᱥᱟᱞᱟᱜ ᱛᱮ ᱵᱟᱹᱲᱛᱤ ᱫᱚ ᱵᱩᱡᱷᱟᱹᱣ ᱨᱮᱱᱟᱜ ᱨᱤᱠᱟᱹᱭ ᱢᱮ, ᱪᱮᱫᱟᱜ ᱥᱮ ᱩᱱᱤ ᱫᱚ ᱟᱡᱟᱜ ᱥᱟᱥᱮᱛ ᱩᱱᱟᱹᱜ ᱦᱚᱸ ᱵᱟᱭ ᱞᱟᱹᱭ ᱫᱟᱲᱮᱭᱟᱜᱼᱟ, ᱟᱡᱛᱮ ᱛᱤᱱᱟᱹᱜ ᱮ ᱟᱹᱭᱠᱟᱹᱣᱟ᱾ ᱢᱟ ᱮᱱᱠᱷᱟᱱ ᱛᱮᱦᱮᱧᱟᱜ ᱱᱚᱣᱟ ᱦᱩᱰᱤᱧ ᱢᱟᱪᱷᱟ ᱛᱮᱦᱮᱧᱟᱜ ᱱᱟᱯᱟᱭ ᱠᱟᱛᱷᱟ ᱫᱚ ᱱᱚᱰᱮ ᱜᱤᱧ ᱢᱩᱪᱟᱹᱫ ᱦᱟᱛᱟᱲ ᱠᱟᱫᱟ᱾ ᱡᱩᱫᱤ ᱠᱟᱛᱷᱟ ᱠᱚᱯᱮ ᱠᱩᱥᱤᱭᱟᱛᱤᱧ ᱠᱷᱟᱱ ᱫᱚ ᱜᱟᱛᱮ ᱠᱚᱴᱷᱮᱱ ᱥᱮᱭᱟᱨ ᱠᱟᱜ ᱯᱮ᱾ ᱟᱨ ᱢᱟ ᱢᱮᱱ ᱯᱮ ᱠᱚᱢᱮᱱᱴ ᱨᱮ, ᱪᱷᱤᱛᱟᱹ ᱠᱟᱹᱯᱨᱟᱹ, ᱦᱤᱥᱤ ᱰᱩᱢᱱᱤ, ᱫᱟᱲᱜᱤ ᱯᱩᱲᱜᱤ, ᱥᱟᱱᱟᱢ ᱠᱚᱜᱮ ᱡᱚᱦᱟᱨ᱾